ᱡᱚᱛᱚ ᱦᱚᱲ ᱡᱚᱦᱟᱨ ᱜᱮ ᱜᱟᱛᱮ ᱠᱚ, ᱯᱟᱥᱮᱡ ᱱᱟᱯᱟᱭ ᱜᱮ ᱛᱟᱵᱚᱱ ᱯᱮ, ᱟᱞᱮ ᱦᱚᱸᱞᱮ ᱱᱟᱯᱟᱭ ᱜᱮᱭᱟ᱾ ᱛᱤᱦᱤᱧ ᱫᱚ ᱢᱟᱨᱠᱮᱴ ᱥᱮᱫ ᱪᱟᱞᱟᱜ ᱦᱩᱭᱩᱜ ᱠᱟᱱᱟ, ᱥᱟᱯᱲᱟᱣ ᱵᱟᱲᱟ ᱦᱩᱭ ᱠᱟᱱᱟ᱾ ᱟᱫᱚ ᱪᱮᱫ ᱠᱚ ᱥᱟᱢᱟᱱ ᱠᱤᱨᱤᱧ ᱦᱩᱭᱩᱜᱼᱟ, ᱢᱚᱞ ᱠᱚ ᱥᱮᱫ ᱪᱟᱞᱟᱜ ᱨᱮᱭᱟᱜ ᱯᱨᱳᱜᱨᱟᱢ ᱢᱮᱱᱟᱜᱼᱟ᱾ ᱟᱫᱚ ᱪᱮᱫ ᱠᱚᱧ ᱠᱤᱨᱤᱧ ᱛᱟᱵᱚᱱᱟ, ᱟᱫᱚ ᱵᱞᱚᱜ ᱨᱮ ᱞᱟᱜᱟᱣ ᱜᱮ ᱛᱟᱦᱮᱱ ᱛᱟᱵᱚᱱ ᱯᱮ, ᱚᱱᱟ ᱧᱮᱞ ᱦᱚᱪᱚ ᱯᱮ ᱛᱟᱵᱚᱱᱟ᱾ ᱪᱚᱞᱚ, ᱢᱚᱦᱰᱟ ᱞᱮᱱ ᱜᱮᱵᱚᱱ᱾ ᱦᱮᱸ ᱜᱟᱛᱮ ᱠᱚ, ᱱᱚᱜᱼᱚᱭ ᱦᱮᱡ ᱮᱱᱟ ᱫᱩᱢᱠᱟ ᱨᱮᱱᱟᱜ ᱥᱤᱴᱤ ᱠᱟᱨᱴ ᱢᱚᱞ ᱨᱮ᱾ ᱟᱫᱚ ᱪᱮᱫ ᱠᱚ ᱠᱤᱨᱤᱧ ᱦᱩᱭᱩᱜᱼᱟ, ᱱᱚᱜᱼᱚᱭ ᱵᱚᱞᱚ ᱦᱩᱭᱩᱜ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱚᱱᱟ ᱠᱚ ᱟᱭᱢᱟ ᱥᱟᱢᱟᱱ᱾ ᱟᱫᱚ ᱪᱮᱫ ᱠᱚ ᱥᱟᱢᱟᱱ ᱠᱤᱨᱤᱧ ᱦᱩᱭᱩᱜᱼᱟ ᱱᱟᱦᱟᱜ, ᱪᱚᱞᱚ ᱞᱟᱦᱟ ᱥᱮᱫ ᱤᱧ ᱧᱮᱞ ᱦᱚᱪᱚ ᱵᱚᱱᱟ᱾ ᱪᱮᱛᱟᱱ ᱥᱮᱫ ᱞᱤᱧ ᱪᱟᱞᱟᱣ ᱞᱮᱱᱜᱮ ᱦᱟᱱᱛᱮ᱾ ᱱᱚᱣᱟ ᱠᱚᱫᱚ ᱴᱩᱴᱩ ᱯᱮᱱᱴ᱾ ᱢᱟ, ᱛᱤᱱᱟᱹᱜ ᱪᱚ? ᱟᱨ ᱚᱠᱟ ᱥᱮᱫ ᱨᱮ ᱥᱟᱞᱣᱟᱨ ᱥᱩᱴ ᱮᱢ ᱞᱟᱹᱭᱮᱫ ᱠᱟᱱ? 7 ᱨᱮ ᱞᱟᱹᱜᱤᱫ ᱱᱤᱛ ᱨᱮ ᱪᱟᱞᱟᱜ ᱠᱟᱱᱟ᱾ 350 ᱴᱟᱠᱟ ᱛᱮ ᱚᱱᱟ ᱠᱩᱨᱛᱤ ᱥᱮᱴ᱾ ᱟᱫᱚ ᱚᱱᱟᱭ ᱠᱩᱥᱤᱭᱟᱜᱼᱟ ᱥᱮ ᱵᱟᱭ ᱠᱩᱥᱤᱭᱟᱜᱼᱟ, ᱚᱱᱟ ᱦᱚᱸ᱾ ᱚᱱᱟ ᱫᱚ 500, 550 ᱴᱟᱠᱟ ᱫᱟᱢ, ᱢᱟᱱᱮ᱾ ᱚᱱᱟᱴᱟᱜ ᱜᱮ, ᱦᱮᱸ ᱢᱟ᱾ ᱚᱱᱟ ᱫᱚ ᱵᱟᱝ? ᱛᱤᱱᱟᱹᱜ ᱫᱟᱢ? ᱱᱚᱣᱟᱴᱟᱜ ᱮᱢ ᱥᱮ ᱦᱟᱱᱟᱴᱟᱜ? ᱦᱟᱱᱟ ᱦᱮᱸᱫᱮᱭᱟᱜ? ᱞᱟᱹᱭᱟᱭ ᱢᱮ, ᱦᱮᱸᱫᱮᱭᱟᱜ ᱥᱮ ᱚᱠᱟᱴᱟᱜ? ᱱᱚᱜᱼᱚ ᱱᱚᱣᱟᱴᱟᱜ, ᱱᱚᱣᱟᱴᱟᱜ ᱮ ᱢᱮᱱᱫᱟ ᱥᱮ? ᱦᱟᱱᱟᱴᱟᱜ ᱫᱚ ᱵᱟᱝ, ᱱᱚᱣᱟᱴᱟᱜ, ᱱᱚᱜᱼᱚ ᱱᱚᱣᱟᱴᱟᱜ ᱜᱮ, ᱱᱚᱣᱟᱴᱟᱜ ᱮ ᱢᱮᱱᱫᱟ᱾ ᱵᱟᱪᱷᱟᱣ ᱵᱟᱪᱷᱟᱣ ᱛᱮ ᱞᱟᱸᱜᱟᱣ ᱪᱟᱵᱟᱣ ᱟᱠᱟᱱ ᱛᱟᱹᱞᱤᱧᱟ᱾ ᱟᱨᱚ ᱦᱟᱱᱛᱮ ᱛᱤᱨᱮᱞᱤᱧ ᱵᱟᱪᱷᱟᱣᱟ ᱦᱟᱱᱟ ᱠᱚᱨᱮ᱾ ᱢᱤᱫᱴᱮᱡ ᱥᱟᱞᱣᱟᱨ ᱥᱩᱴ ᱥᱮ ᱠᱩᱨᱛᱤ ᱥᱮᱴ ᱵᱟᱪᱷᱟᱣ ᱛᱮᱜᱮᱧ ᱞᱟᱸᱜᱟᱣ ᱟᱠᱟᱱᱟ᱾ ᱚᱱᱟᱜᱮ? ᱦᱮᱸ᱾ ᱟᱨ ᱱᱚᱣᱟᱴᱟᱜ ᱢᱤᱫᱴᱮᱡ? ᱤᱱᱟᱹ ᱜᱮ ᱠᱩᱥᱤᱜ ᱠᱟᱱ ᱛᱟᱹᱞᱤᱧᱟ, ᱚᱱᱟ ᱟᱨ ᱦᱟᱱᱟ᱾ ᱦᱮᱸ, ᱢᱟ ᱚᱱᱟᱜᱮ᱾ ᱴᱷᱤᱠ, ᱠᱩᱥᱤ᱾ ᱯᱞᱟᱡᱳ ᱟᱨᱦᱚᱸ ᱚᱠᱟ ᱥᱮᱫ ᱨᱮ ᱵᱟᱪᱷᱟᱣ ᱮᱫᱟ? ᱚᱱᱟ ᱯᱞᱟᱡᱳ, ᱚᱱᱟ ᱨᱮ ᱢᱮᱪᱤᱝᱚᱜ ᱞᱮᱠᱟ ᱚᱱᱟ ᱠᱟᱞᱟᱨ ᱟᱹᱜᱩᱭ ᱢᱮ ᱦᱟᱱᱛᱮ ᱠᱷᱚᱡ᱾ ᱦᱟᱛᱟᱣ ᱛᱷᱟᱠᱟᱣ ᱪᱟᱵᱟᱣ ᱟᱠᱟᱱ ᱞᱤᱧ ᱜᱟᱛᱮ ᱠᱚ ᱛᱮᱦᱮᱧ ᱫᱚ ᱱᱚᱜᱼᱚᱭ᱾ ᱦᱟᱱᱛᱮ ᱤᱫᱤ ᱠᱟᱫᱟ, ᱦᱟᱱᱟᱰᱮ ᱤᱫᱤ ᱠᱟᱫᱟ᱾ ᱚᱱᱟ ᱟᱹᱜᱩ ᱦᱚᱪᱚᱭᱮᱢ ᱟᱨᱦᱚᱸ᱾ अच्छा, हाँ, वही सब में देख लो। ᱱᱚᱣᱟ ᱫᱚ ᱢᱟᱥᱴ, 149 ᱛᱮ ᱱᱚᱣᱟ ᱫᱚᱭ ᱢᱮᱱᱮᱫ ᱠᱟᱱᱟ ᱱᱚᱣᱟ᱾ ᱟᱫᱚ ᱱᱚᱣᱟ ᱠᱚᱞᱤᱧ ᱵᱟᱪᱷᱟᱣ ᱮᱫᱟ, ᱚᱱᱮ ᱵᱟᱪᱷᱟᱣᱮᱫ ᱠᱟᱱ ᱛᱟᱹᱞᱤᱧᱟ ᱩᱱᱤ᱾ ᱵᱟᱪᱷᱟᱣ ᱞᱮᱠᱷᱟᱱ ᱚᱸᱰᱮ ᱚᱠᱟᱴᱟᱜ ᱞᱤᱧ ᱦᱟᱛᱟᱣᱟ᱾ ᱛᱟᱦᱞᱮ ᱚᱱᱮ ᱜᱚᱴᱟ ᱞᱟᱭᱤᱱ ᱮ ᱫᱟᱹᱲ ᱠᱮᱫᱟ, ᱱᱚᱜᱼᱚᱭ ᱛᱤᱱᱟᱹᱜ ᱧᱩᱛ ᱧᱮᱞᱚᱜ ᱠᱟᱱᱟ ᱱᱚᱜᱼᱚᱭ ᱜᱚᱴᱟ ᱵᱮᱲᱦᱟᱭ ᱛᱮ᱾ ᱢᱟ, ᱪᱮᱫ ᱮᱢ ᱵᱟᱪᱷᱟᱣᱟ ᱱᱚᱝᱠᱟ ᱧᱩᱛ ᱨᱮᱫᱚ? ᱵᱟᱢ ᱧᱮᱞ ᱧᱟᱢᱚᱜ ᱠᱟᱱᱟ ᱩᱠᱩᱨ᱾ ᱡᱮᱱᱟᱨᱮᱴᱟᱨ ᱠᱚ ᱪᱟᱞᱟᱣ ᱠᱮᱫᱟ, ᱟᱨᱦᱚᱸ ᱵᱟᱪᱷᱟᱣ ᱵᱟᱲᱟ ᱞᱟᱹᱜᱤᱫ ᱞᱤᱧ ᱚᱠᱟ ᱠᱚ ᱟᱨᱦᱚᱸ ᱞᱤᱧ ᱦᱟᱛᱟᱣᱟ᱾ ᱚᱱᱟᱜᱮ ᱛᱚᱵᱮ ᱦᱟᱛᱟᱣ ᱠᱮᱫᱟ᱾ ᱦᱮᱸ, ᱢᱟ ᱤᱱᱟᱹᱜᱮ ᱛᱚᱵᱮ᱾ ᱩᱱᱤ ᱚᱱᱮ ᱵᱟᱪᱷᱟᱣ ᱠᱟᱱ ᱛᱟᱹᱞᱤᱧᱟ ᱱᱚᱜᱼᱚᱭ᱾ वो भी 4 बजे खुल जाता है। ᱚᱠᱟᱴᱟᱜ ᱩᱱᱤ ᱠᱩᱥᱤᱜ ᱠᱟᱱ ᱛᱟᱹᱞᱤᱧᱟ ᱱᱚᱣᱟ᱾ ᱱᱚᱣᱟ ᱠᱚ, ᱱᱚᱣᱟ ᱠᱚ᱾ ᱢᱟ ᱟᱫᱚ ᱧᱮᱞ ᱢᱮ ᱟᱢᱜᱮ ᱚᱠᱟᱴᱟᱜ ᱮᱢ ᱠᱩᱥᱤᱭᱟᱜᱼᱟ᱾ ᱚᱱᱟ ᱵᱟᱪᱷᱟᱜ ᱠᱟᱱᱟ ᱱᱟᱦᱟᱜ, ᱚᱠᱟᱴᱟᱜ ᱞᱤᱧ ᱠᱩᱥᱤᱜ ᱠᱟᱱᱟ᱾ ᱩᱱᱤ ᱦᱟᱛᱟᱣ ᱠᱟᱱ ᱛᱟᱹᱞᱤᱧᱟ ᱚᱱᱮ᱾ ᱱᱚᱣᱟᱴᱟᱜ ᱟᱹᱰᱤ ᱢᱚᱡᱽ ᱧᱮᱞᱚᱜ ᱠᱟᱱ ᱛᱟᱭᱟ ᱱᱚᱜᱼᱚᱭ᱾ ᱱᱚᱣᱟ ᱜᱮ ᱛᱚᱵᱮ? ᱦᱮᱸ ᱢᱟ, ᱚᱱᱟ ᱩᱱᱤ ᱦᱟᱛᱟᱣ ᱠᱮᱫ ᱛᱟᱹᱞᱤᱧᱟ᱾ ᱟᱨᱦᱚᱸ ᱞᱤᱧ ᱧᱮᱞ ᱮᱫᱟ ᱪᱮᱫ ᱠᱚᱞᱤᱧ ᱦᱟᱛᱟᱣᱟ᱾ ᱢᱮᱞᱟ ᱟᱨ ᱦᱟᱱᱛᱮ ᱪᱮᱫ ᱠᱚ? अच्छा, बास्केट में रखना होगा। बास्केट। अच्छा, ᱴᱷᱤᱠ᱾ ᱴᱚᱠᱨᱤ ᱞᱮ ᱵᱷᱚᱨᱟᱣ ᱠᱮᱫ ᱛᱟᱹᱞᱤᱧᱟ ᱦᱟᱱᱮ᱾ ᱪᱮᱫ ᱠᱚ ᱞᱤᱧ ᱦᱟᱛᱟᱣ ᱮᱫᱟ, ᱱᱚᱛᱮ ᱞᱤᱧ ᱧᱮᱞ ᱞᱮᱜᱮ᱾ ᱢᱟ ᱟᱨ ᱪᱮᱫ ᱠᱚᱢ ᱠᱩᱥᱤᱭᱟᱜ ᱠᱟᱱᱟ ᱱᱚᱣᱟ ᱠᱚᱨᱮ? ᱟᱨᱦᱚᱸ ᱵᱟᱪᱷᱟᱣ ᱠᱟᱱ ᱛᱟᱹᱞᱤᱧᱟ ᱱᱚᱛᱮ ᱪᱮᱫ ᱠᱚᱭ ᱦᱟᱛᱟᱣ ᱞᱟᱹᱜᱤᱫ᱾ ᱵᱟᱪᱷᱟᱣ ᱠᱮᱫ ᱛᱟᱹᱞᱤᱧᱟ ᱱᱚᱜᱼᱚ ᱱᱚᱣᱟ ᱞᱤᱧ ᱦᱟᱛᱟᱣ ᱞᱟᱹᱜᱤᱫ ᱱᱚᱣᱟ᱾ ᱪᱟᱢᱚᱪ ᱱᱚᱣᱟ ᱫᱚ ᱥᱴᱮᱱᱰ᱾ ᱪᱟᱢᱚᱪ ᱞᱤᱧ ᱫᱚᱦᱚᱭ ᱞᱟᱹᱜᱤᱫ ᱱᱚᱜᱼᱚᱭ᱾ ᱱᱚᱜᱼᱚᱭ ᱫᱚᱦᱚᱭ ᱛᱟᱢ ᱚᱱᱟᱨᱮ᱾ ᱢᱮᱞᱟ᱾ ᱟᱨᱦᱚᱸ ᱦᱟᱱᱛᱮ ᱪᱮᱫ ᱠᱚᱭ ᱦᱟᱛᱟᱣ ᱛᱟᱹᱞᱤᱧ ᱞᱟᱹᱜᱤᱫ ᱜᱚᱴᱟ ᱠᱚᱭᱚᱜ ᱵᱟᱲᱟᱭᱮᱫ ᱛᱟᱹᱞᱤᱧ᱾ ᱠᱚ ᱦᱟᱱᱮ ᱟᱫᱚ ᱚᱠᱟ ᱠᱚ ᱩᱭᱩᱝ ᱛᱟᱹᱞᱤᱧ ᱞᱟᱹᱜᱤᱫ ᱪᱮᱫ ᱠᱚ ᱟᱨᱦᱚᱸ ᱦᱟᱛᱟᱣ ᱛᱟᱹᱞᱤᱧ ᱞᱟᱹᱜᱤᱫ ᱱᱚᱜᱼᱚᱭ ᱵᱚᱱ ᱧᱮᱞᱮ ᱠᱟᱱᱟ᱾ ᱟᱭᱢᱟ ᱞᱮᱠᱟᱱ ᱡᱤᱱᱤᱥ ᱱᱚᱣᱟ ᱫᱚᱠᱟᱱ ᱨᱮᱫᱚ ᱢᱮᱱᱟᱜᱼᱟ, ᱱᱚᱣᱟᱴᱟᱜ ᱢᱚᱞ ᱨᱮᱫᱚ᱾ ᱪᱤᱠᱟᱹᱭᱟ, ᱟᱹᱰᱤ ᱪᱮᱦᱨᱟᱢ ᱧᱮᱞ ᱮᱫᱟ᱾ ᱱᱚᱣᱟ ᱦᱚᱸ ᱪᱟᱢᱚᱪ ᱠᱚ ᱪᱮᱫ ᱠᱚᱢ ᱫᱚᱦᱚᱭᱟ ᱥᱮ ᱪᱮᱫ ᱠᱚᱢ ᱪᱤᱠᱟᱹᱭᱟ ᱱᱟᱦᱟᱜ? ᱦᱮᱸ, 29 ᱴᱟᱠᱟ ᱛᱮ᱾ ᱢᱟ ᱪᱮᱫ ᱮᱢ ᱫᱚᱦᱚᱭᱟ ᱥᱮ ᱱᱚᱣᱟ ᱜᱮᱢ ᱫᱚᱦᱚᱭᱟ? ᱦᱮᱸ? ᱱᱚᱜᱼᱚ ᱱᱚᱝᱠᱟ ᱫᱚ ᱜᱤᱫᱽᱨᱟᱹ ᱠᱚᱣᱟᱜ ᱱᱚᱜᱼᱚ ᱱᱚᱣᱟ ᱠᱚᱨᱮ ᱯᱮᱱᱴ ᱠᱚ, ᱠᱟᱹᱴᱤᱡ ᱠᱟᱹᱴᱤᱡ ᱜᱤᱫᱽᱨᱟᱹ ᱠᱚᱣᱟᱜ ᱱᱚᱜᱼᱚ ᱱᱚᱝᱠᱟ᱾ ᱫᱟᱢ ᱦᱚᱸ ᱢᱚᱡᱽ ᱠᱚ ᱚᱞ ᱵᱟᱲᱟ ᱟᱠᱟᱫᱟ᱾ ᱚᱠᱟᱴᱟᱜ ᱠᱟᱞᱟᱨ? ᱱᱟᱭᱴᱤ ᱢᱤᱫᱴᱮᱱ ᱦᱟᱛᱟᱣ ᱛᱟᱹᱞᱤᱧᱟ ᱜᱤᱫᱽᱨᱟᱹ ᱞᱟᱹᱜᱤᱫ, ᱠᱩᱲᱤ ᱜᱤᱫᱽᱨᱟᱹ ᱞᱟᱹᱜᱤᱫ᱾ ये वाला कलर देखो ना, ये वाला कलर, लाइट वाला कलर थोड़ा देखो। एम होगा ना, देखो तब ना। बड़ा साइज। ᱱᱚᱜᱼᱚ ᱱᱟ ᱠᱚ ᱱᱟᱭᱴᱤ ᱫᱚ ᱱᱚᱰᱮ ᱠᱟᱱᱟ᱾ ᱟᱫᱚ ᱢᱤᱫᱴᱮᱱ ᱱᱟᱭᱴᱤ ᱞᱤᱧ ᱦᱟᱛᱟᱣ ᱞᱟᱹᱜᱤᱫ, ᱚᱠᱟᱴᱟᱜ ᱱᱟᱭᱴᱤ ᱱᱟᱦᱟᱜ ᱠᱩᱥᱤᱜ ᱠᱟᱱᱟ, ᱚᱠᱟᱴᱟᱜ ᱱᱟᱭᱴᱤ ᱞᱤᱧ ᱦᱟᱛᱟᱣᱟ, ᱱᱚᱰᱮ ᱵᱟᱪᱷᱟᱣᱮᱫ ᱠᱟᱱ ᱛᱟᱹᱞᱤᱧᱟ ᱦᱟᱹᱱᱤ᱾ ᱱᱚᱣᱟ ᱜᱮᱞᱤᱧ ᱦᱟᱛᱟᱣᱟ᱾ ᱱᱚᱣᱟ ᱠᱟᱞᱟᱨ ᱜᱮ? बढ़िया कलर है। ᱴᱷᱤᱠ ᱜᱮᱭᱟ, ᱱᱚᱣᱟ ᱠᱟᱞᱟᱨ ᱜᱮᱞᱤᱧ ᱠᱩᱥᱤᱭᱟᱫᱟ, ᱱᱚᱣᱟ ᱜᱮ᱾ ᱞᱤᱧ ᱢᱚᱰᱷᱟ ᱞᱮᱱ ᱜᱮ ᱛᱚᱨᱟ᱾ ᱢᱟ ᱟᱨᱦᱚᱸ ᱪᱮᱫ ᱮᱢ ᱠᱚᱭᱚᱜ ᱠᱟᱱᱟ ᱚᱱᱮ? ᱟᱨᱦᱚᱸ ᱪᱮᱫ ᱠᱚᱪᱚ ᱠᱩᱥᱤᱜ ᱠᱟᱱ ᱛᱟᱹᱞᱤᱧᱟ᱾ ᱪᱟᱵᱟᱣ ᱠᱟᱱ ᱛᱟᱹᱞᱤᱧᱟ, ᱱᱚᱣᱟ ᱠᱚᱭ ᱢᱮᱱᱫᱟ ᱦᱟᱛᱟᱣ᱾ ᱛᱮᱦᱮᱧ ᱫᱚ ᱵᱟᱝ᱾ ᱱᱚᱣᱟ ᱱᱟ ᱟᱹᱰᱤ ᱟᱸᱴᱮ ᱠᱩᱥᱤᱭᱟᱜ ᱠᱟᱱ ᱛᱟᱹᱞᱤᱧᱟ ᱱᱚᱣᱟ᱾ ᱛᱤᱱᱟᱹᱜ ᱢᱚᱡᱽ ᱧᱮᱞᱚᱜ ᱠᱟᱱᱟ ᱱᱚᱣᱟ᱾ ᱠᱟᱡᱟᱠ ᱮ ᱛᱩᱱᱩᱢᱮ ᱛᱩᱱᱩᱢ ᱫᱟ ᱱᱚᱣᱟᱴᱟᱜ᱾ ᱟᱫᱚᱭ ᱢᱮᱱᱫᱟ ᱛᱮᱦᱮᱧ ᱫᱚ ᱵᱟᱹᱞᱤᱧ ᱦᱟᱛᱟᱣᱟ, ᱮᱴᱟᱜ ᱫᱤᱱ᱾ ᱟᱭᱢᱟ ᱞᱤᱧ ᱦᱟᱛᱟᱣ ᱵᱟᱲᱟ ᱟᱠᱟᱫᱼᱟ ᱦᱟᱱᱮ ᱠᱚ᱾ ᱟᱨᱚ ᱮᱴᱟᱜ ᱫᱤᱱ᱾ ᱦᱮᱸ, ᱢᱟ ᱱᱚᱣᱟᱴᱟᱜ ᱫᱚ ᱡᱩᱫᱟᱹ, ᱮᱴᱟᱜ ᱫᱤᱱ ᱞᱤᱧ ᱦᱟᱛᱟᱣᱟ ᱱᱟᱦᱟᱜ ᱟᱨᱚ᱾ लिख दिया उसमें। ᱠᱩᱥᱤᱜ ᱠᱟᱱᱟᱢ ᱚᱱᱟ ᱟᱨᱦᱚᱸ? ᱟᱨᱦᱚᱸ ᱚᱸᱰᱮ ᱵᱟᱪᱷᱟᱣ ᱠᱟᱱ ᱛᱤᱱᱟᱹᱜ? 270? 670 ᱴᱟᱠᱟ ᱛᱮ ᱚᱱᱟᱭ ᱵᱟᱪᱷᱟᱣ ᱠᱟᱱ ᱛᱟᱹᱞᱤᱧᱟ᱾ ᱟᱭᱢᱟᱭ ᱠᱩᱥᱤᱜ ᱠᱟᱱᱟ ᱦᱟᱱᱟ ᱱᱚᱣᱟ ᱧᱮᱞ ᱛᱮ, ᱪᱮᱫ ᱠᱚᱪᱚ᱾ 350 वाला ये? अच्छा, हाँ, बहुत अच्छा लग रहा है देखने में। हाँ, 799 रुपया प्राइस दिख रहा है, लेकिन इसका कीमत होगा 350 रुपया। अच्छा, ᱚᱱᱟᱢ ᱠᱩᱥᱤᱭᱟᱜ ᱠᱟᱱᱟ? अरे, आपका कौन चैनल है? ᱞᱟᱛᱟᱨ ᱥᱮᱫ ᱱᱤᱛᱚᱜ ᱫᱚ᱾ ᱥᱤᱲᱤ ᱥᱤᱲᱤ ᱛᱮ ᱯᱷᱮᱰ ᱦᱩᱭᱩᱜ ᱠᱟᱱᱟ᱾ ᱢᱟ ᱟᱨᱦᱚᱸ ᱱᱚᱣᱟ ᱢᱟᱞᱟ ᱢᱩᱫᱟᱹᱢ ᱠᱚᱢ ᱦᱟᱛᱟᱣᱟ ᱥᱮ ᱪᱮᱫ ᱮᱢ ᱦᱟᱛᱟᱣᱟ? ᱟᱹᱰᱤ ᱢᱚᱡᱽ ᱮᱢ ᱧᱮᱞᱚᱜ ᱠᱟᱱᱟ ᱦᱚᱨᱚᱜ ᱠᱟᱛᱮ ᱢᱟ᱾ ᱛᱤᱱᱟᱹᱜ ᱢᱚᱡᱽ ᱮᱢ ᱦᱚᱨᱚᱜ ᱟᱢ ᱠᱟᱱᱟ᱾ ᱪᱮᱫ ᱞᱮᱠᱟ ᱧᱮᱞᱚᱜ ᱠᱟᱱᱟ? ᱟᱹᱰᱤ ᱪᱮᱦᱨᱟᱢ ᱧᱮᱞᱚᱜ ᱠᱟᱱᱟ᱾ ᱥᱟᱹᱨᱤ ᱥᱮ ᱱᱟᱥᱮ? ᱥᱟᱹᱨᱤ ᱱᱟ᱾ ᱦᱮᱸ᱾ ᱚ, ᱟᱹᱨᱥᱤ ᱦᱚᱸ ᱢᱮᱱᱟᱜ ᱛᱟᱢᱟ, ᱢᱟ ᱟᱹᱨᱥᱤ ᱜᱚᱫᱚᱜ ᱢᱮ᱾ ᱟᱹᱨᱥᱤ ᱠᱟᱛᱮ ᱧᱮᱞᱚᱜ ᱠᱟᱱᱟ᱾ ᱮᱠᱷᱚᱱᱳ ᱵᱟᱝ ᱦᱩᱭᱩᱜ ᱠᱟᱱ ᱛᱟᱦᱮᱸᱫ᱾ ᱠᱟᱴᱟᱣ ᱮᱱᱟ᱾ ᱟᱹᱰᱤ ᱢᱚᱡᱽ ᱢᱚᱡᱽ ᱪᱮᱱ ᱧᱮᱞᱚᱜ ᱠᱟᱱᱟ ᱱᱚᱜᱼᱚᱭ᱾ ᱟᱪᱪᱷᱟ, ᱢᱟᱱᱮ ᱪᱮᱱ ᱫᱚ ᱵᱟᱹᱞᱤᱧ ᱦᱟᱛᱟᱣᱟ ᱛᱮᱦᱮᱧ ᱫᱚ, ᱤᱱᱟᱹ ᱢᱚᱛᱚ ᱜᱮᱞᱤᱧ ᱦᱟᱛᱟᱣᱟ ᱛᱮᱦᱮᱧ ᱫᱚ᱾ ᱱᱚᱛᱮ ᱞᱤᱧ ᱦᱟᱛᱟᱣ ᱵᱟᱜᱟᱱᱟ, ᱵᱤᱞᱤᱝ ᱟᱹᱞᱤᱧ ᱱᱤᱛᱚᱜ ᱫᱚ᱾ ᱱᱚᱛᱮᱱᱟᱜ ᱫᱚ ᱥᱟᱨᱴ ᱠᱚ ᱢᱮᱱᱟᱜᱼᱟ ᱟᱹᱰᱤ ᱰᱷᱮᱨ, ᱚᱱᱟ ᱠᱚ ᱥᱟᱨᱴ ᱫᱚ ᱵᱟᱹᱞᱤᱧ ᱦᱟᱛᱟᱣᱟ᱾ ᱞᱮᱠᱪᱟᱨ ᱮ ᱛᱟᱠᱚᱣᱟᱭ ᱱᱩᱭ ᱫᱚ᱾ ᱱᱚᱣᱟ ᱚᱸᱰᱮ ᱵᱤᱞᱤᱝ ᱨᱮᱭᱟᱜ ᱡᱟᱭᱜᱟ ᱫᱚ ᱱᱚᱣᱟ᱾ ᱱᱚᱣᱟ ᱱᱟᱠᱷᱟ ᱨᱮ, ᱱᱚᱣᱟ ᱚᱸᱰᱮ ᱟᱫᱚᱜ ᱠᱟᱱᱟᱢ ᱥᱮ? ᱱᱚᱸᱰᱮ ᱵᱤᱞᱤᱝ ᱛᱟᱹᱞᱤᱧ ᱞᱟᱹᱜᱤᱫ ᱱᱤᱛᱚᱜ ᱫᱚ᱾ 814 ᱴᱟᱠᱟ᱾ ᱚ, ᱱᱚᱣᱟ ᱫᱚᱢ ᱪᱮᱠᱮᱫ ᱛᱟᱞᱮᱭᱟ ᱱᱚᱰᱮ? ᱪᱮᱠᱮᱫ ᱛᱟᱹᱞᱤᱧᱟ ᱪᱮᱫ ᱠᱚᱞᱤᱧ ᱠᱤᱨᱤᱧ ᱠᱮᱫᱟ, ᱢᱟ ᱵᱟᱠᱷᱟᱡ ᱫᱚ ᱵᱟᱹᱲᱛᱤᱭᱟᱜ ᱞᱤᱧ ᱤᱫᱤᱭᱟ ᱠᱷᱟᱡ ᱫᱚ᱾ ᱵᱷᱟᱜᱟᱣ ᱞᱤᱧ ᱛᱮᱫᱚ ᱚᱲᱟᱜ ᱛᱮᱞᱤᱧ ᱢᱚᱲᱟ ᱞᱮᱱ ᱜᱮ᱾ ᱱᱤᱛᱚᱜ ᱞᱤᱧ ᱨᱩᱣᱟᱹᱲᱚᱜ ᱠᱟᱱᱟ, ᱥᱟᱣᱫᱟ ᱠᱚᱞᱤᱧ ᱦᱟᱛᱟᱣ ᱵᱟᱲᱟ ᱠᱮᱫᱟ, ᱠᱤᱪᱨᱤᱡ ᱠᱚᱞᱤᱧ ᱦᱟᱛᱟᱣ ᱵᱟᱲᱟ ᱠᱮᱫᱟ᱾ ᱟᱫᱚ ᱱᱚᱜᱼᱚᱭ ᱨᱩᱣᱟᱹᱲᱚᱜ ᱠᱟᱱᱟ, ᱱᱤᱛᱚᱜ ᱫᱚ ᱧᱩᱛ ᱦᱚᱸ ᱧᱩᱛ ᱪᱟᱵᱟᱭᱮᱱᱟ, ᱱᱚᱜᱼᱚᱭ ᱜᱚᱴᱟ ᱵᱚᱱ ᱧᱮᱞ ᱮᱫᱟ᱾ ᱥᱮᱴᱮᱨᱮᱱ ᱛᱟᱵᱚᱱᱟ ᱟᱹᱰᱤ ᱧᱩᱛ ᱧᱩᱛ ᱛᱮ᱾ ᱟᱫᱚ ᱪᱮᱫ ᱠᱚᱧ ᱟᱹᱜᱩ ᱟᱠᱟᱫᱼᱟ, ᱪᱚᱞᱚ ᱚᱱᱟ ᱠᱚᱧ ᱧᱮᱞ ᱦᱚᱪᱚ ᱯᱮ ᱛᱟᱵᱚᱱᱟ᱾ ᱜᱟᱛᱮ ᱠᱚ, ᱪᱟᱣᱞᱮ ᱞᱮ ᱟᱹᱜᱩ ᱛᱚᱨᱟ ᱠᱮᱫᱟ ᱛᱮᱦᱮᱧ ᱫᱚ᱾ ᱱᱚᱜᱼᱚᱭ ᱱᱚᱜᱼᱚ ᱱᱟ ᱪᱟᱣᱞᱮ ᱜᱮ ᱟᱞᱮ ᱫᱚᱞᱮ ᱡᱚᱢ ᱵᱟᱲᱟᱭᱮᱫᱟ, ᱱᱚᱜᱼᱚ ᱱᱟ ᱵᱚᱨᱟ ᱨᱮᱱᱟᱜ ᱜᱮ ᱱᱤᱭᱟᱹ ᱜᱮ᱾ ᱤᱱᱟᱹ ᱠᱟᱛᱮ ᱟᱨᱦᱚᱸ ᱪᱮᱫ ᱠᱚ ᱟᱹᱜᱩ ᱦᱩᱭ ᱠᱟᱱᱟ, ᱚᱱᱟ ᱠᱚ ᱱᱟᱛᱮ ᱟᱨᱦᱚᱸᱧ ᱧᱮᱞ ᱦᱚᱪᱚ ᱵᱚᱱᱟ᱾ ᱱᱚᱜᱼᱚ ᱱᱚᱰᱮ, ᱱᱚᱜᱼᱚ ᱱᱚᱰᱮ ᱱᱩᱭ ᱢᱮᱰᱟᱢᱮ ᱥᱟᱢᱴᱟᱣ ᱵᱟᱲᱟᱭᱮᱫ ᱠᱟᱱ, ᱱᱚᱜᱼᱚᱭ ᱱᱚᱣᱟ ᱵᱚᱱ ᱧᱮᱞᱮᱫ ᱠᱟᱱᱟ᱾ ᱱᱚᱣᱟ ᱢᱤᱫᱴᱟᱝ ᱠᱩᱨᱛᱤ, ᱱᱚᱜᱼᱚᱭ ᱱᱤᱭᱟᱹᱴᱟᱜ ᱢᱤᱫᱴᱮᱡ, ᱱᱚᱣᱟ ᱢᱤᱫᱴᱮᱡ ᱦᱟᱛᱟᱣ ᱦᱩᱭᱱᱟ᱾ ᱤᱱᱟᱹ ᱠᱟᱛᱮ ᱱᱚᱜᱼᱚ ᱱᱚᱣᱟ ᱢᱤᱫᱴᱟᱝ, ᱱᱚᱣᱟᱴᱟᱜ ᱢᱤᱫᱴᱟᱝ ᱦᱟᱛᱟᱣ ᱦᱩᱭᱱᱟ᱾ ᱤᱱᱟᱹ ᱠᱟᱛᱮ ᱱᱚᱣᱟ ᱢᱤᱫᱴᱟᱝ ᱦᱟᱛᱟᱣ ᱦᱩᱭᱱᱟ, ᱚᱱᱟ ᱪᱟᱢᱚᱪ ᱠᱚ ᱪᱮᱫ ᱠᱚ ᱫᱚᱦᱚ ᱵᱟᱲᱟᱭ ᱞᱟᱹᱜᱤᱫ᱾ ᱟᱨ ᱱᱚᱜᱼᱚᱭ ᱳᱲᱱᱤ, ᱚᱱᱟ ᱫᱚ ᱳᱲᱱᱤ ᱦᱟᱛᱟᱣ ᱦᱩᱭᱱᱟ᱾ ᱚᱱᱟ ᱵᱮᱜᱽ ᱠᱚ ᱛᱟᱹᱞᱤᱧ ᱟᱹᱜᱩ ᱞᱮᱫᱟ᱾ ᱱᱤᱭᱟᱹ ᱠᱚ ᱥᱟᱢᱟᱱ ᱦᱟᱛᱟᱣ ᱦᱩᱭᱱᱟ᱾